ᱢᱤᱫᱴᱮᱱ ᱤᱭᱟᱹ ᱧᱮᱞᱚᱜ ᱠᱟᱱᱟ ᱡᱮ ᱱᱤᱛᱚᱜ ᱥᱚᱨᱠᱟᱨ ᱦᱚᱸ ᱢᱩᱠᱷᱭᱚᱢᱚᱱᱛᱨᱤ ᱱᱤᱛᱚᱜ ᱦᱮᱱᱟᱭᱟ, ᱟᱹᱫᱤᱵᱟᱹᱥᱤ ᱥᱚᱨᱠᱟᱨ ᱠᱟᱱ ᱜᱮᱭᱟ᱾ ᱟᱨ ᱟᱹᱫᱤᱵᱟᱹᱥᱤ ᱥᱚᱨᱠᱟᱨ ᱛᱟᱦᱮᱱ ᱛᱩᱞᱩᱡ ᱦᱚᱸ ᱱᱤᱛᱚᱜ ᱟᱹᱫᱤᱵᱟᱹᱥᱤ ᱪᱮᱛᱟᱱ ᱨᱮ ᱱᱤᱱᱟᱹᱜ ᱱᱟᱦᱟᱪᱟᱨ ᱦᱩᱭᱩᱜ ᱠᱟᱱᱟ, ᱚᱠᱟᱨᱮ ᱟᱸᱡᱚᱢᱟ ᱠᱩᱲᱤ ᱜᱤᱫᱽᱨᱟᱹ ᱥᱟᱶᱛᱮ ᱪᱮᱫ ᱪᱷᱮᱲᱪᱷᱟᱲ ᱦᱩᱭᱱᱟ, ᱜᱚᱡ ᱠᱮᱫᱮ ᱠᱚ, ᱪᱮᱠᱟ ᱠᱮᱫᱮ ᱠᱚ, ᱡᱟᱹᱢᱤᱱ ᱠᱚ ᱨᱮᱡ ᱠᱮᱫ ᱠᱚᱣᱟ᱾ ᱟᱹᱫᱤᱵᱟᱹᱥᱤ ᱥᱚᱨᱠᱟᱨ ᱛᱟᱦᱮᱱ ᱛᱩᱞᱩᱡ ᱦᱚᱸ ᱱᱚᱝᱠᱟᱱᱟᱜ ᱜᱷᱚᱴᱚᱱᱟ ᱦᱩᱭᱩᱜ ᱠᱟᱱᱟ, ᱱᱚᱣᱟ ᱤᱫᱤ ᱠᱟᱛᱮ ᱪᱮᱫ ᱮᱢ ᱢᱮᱱᱟ? ᱪᱮᱫᱟᱜ ᱠᱟᱨᱣᱟᱭ ᱵᱟᱭ ᱡᱚᱞᱫᱤ ᱛᱮ ᱵᱟᱭ ᱠᱟᱨᱣᱟᱭᱮᱫᱟ? ᱟᱵᱚ ᱫᱚ ᱱᱚᱰᱮ ᱪᱮᱫ ᱠᱟᱱᱟ ᱵᱟᱝ, ᱢᱤᱫᱴᱮᱱ ᱤᱭᱟᱹ ᱠᱟᱱᱟ, ᱟᱵᱚ ᱪᱷᱳᱴᱟ ᱥᱟ ᱰᱮ ᱢᱟᱨᱟᱝ ᱪᱤᱡᱽ ᱠᱟᱱᱟ, ᱴᱷᱤᱠ ᱜᱮᱭᱟ᱾ ᱟᱵᱚ ᱡᱟᱦᱟᱱᱟᱜ ᱜᱮ ᱡᱟᱦᱟᱸᱭ ᱵᱚᱱ ᱪᱩᱱᱟᱹᱣᱮᱫ ᱠᱚᱣᱟ ᱛᱚ, ᱡᱚᱵ ᱜᱮ ᱱᱮᱛᱟ ᱵᱚᱱ ᱪᱩᱱᱟᱹᱣᱮᱫ ᱠᱚᱣᱟ, ᱵᱚᱱ ᱪᱩᱱᱟᱹᱣ ᱠᱚᱣᱟ, ᱱᱚᱣᱟ ᱵᱚᱱ ᱠᱚᱭᱚᱜ ᱮᱫᱟ ᱚᱠᱟ ᱯᱟᱨᱴᱤ ᱠᱷᱚᱱ ᱛᱤᱸᱜᱩᱜ ᱠᱟᱱᱟ ᱟᱨ ᱱᱚᱣᱟ ᱯᱟᱨᱴᱤ ᱠᱷᱚᱱ ᱚᱠᱚᱭ ᱛᱤᱸᱜᱩᱜ ᱠᱟᱱᱟ ᱩᱱᱤ ᱜᱮ ᱵᱷᱳᱴ ᱵᱚᱱ ᱮᱢᱟᱭᱟ᱾ ᱛᱤᱥ ᱦᱚᱸ ᱱᱚᱣᱟ ᱵᱟᱵᱚᱱ ᱧᱮᱞ ᱮᱫᱟ ᱠᱤ ᱟᱜᱟᱨ ᱯᱟᱸᱪᱴᱤ ᱦᱚᱲᱮ ᱛᱤᱸᱜᱩᱜ ᱠᱟᱱᱟ, ᱩᱱᱤ ᱯᱟᱸᱪᱴᱤ ᱦᱚᱲ ᱢᱤᱫ ᱥᱴᱮᱡᱽ ᱨᱮ ᱟᱹᱜᱩᱭᱮᱢ, ᱢᱤᱫ ᱥᱴᱮᱡᱽ ᱨᱮ ᱦᱮᱡ ᱠᱟᱛᱮ ᱠᱩᱞᱤᱭᱮᱢ ᱠᱤ ᱟᱯ ᱠᱭᱟ ᱨᱳᱰ ᱢᱮᱯ ᱦᱮ, ᱠᱭᱟ ᱵᱞᱩ ᱯᱨᱤᱱᱴ ᱦᱮ, ᱥᱚᱢᱟᱡᱽ ᱞᱟᱹᱜᱤᱫ ᱪᱮᱫ ᱮᱢ ᱨᱚᱲ ᱮᱫᱟ, ᱟᱢᱟᱜ ᱪᱮᱫ ᱛᱟᱹᱨᱤᱠᱟ ᱢᱮᱱᱟᱜ ᱛᱟᱢᱟ, ᱛᱚᱨ ᱛᱟᱹᱨᱤᱠᱟ ᱢᱮᱱᱟᱜ ᱛᱟᱢᱟ, ᱟᱢ ᱚᱱᱟ ᱠᱷᱚᱱ 5 ᱥᱟᱞ 10 ᱥᱟᱞ ᱞᱟᱦᱟ ᱠᱷᱚᱱ ᱥᱚᱢᱟᱡᱽ ᱞᱟᱹᱜᱤᱫ ᱪᱮᱫ ᱮᱢ ᱪᱤᱠᱟᱹ ᱟᱠᱟᱫᱟ? ᱡᱟᱵ ᱛᱟᱠ ᱢᱚᱡᱽ ᱞᱤᱰᱟᱨ ᱵᱟᱵᱚᱱ ᱤᱭᱟᱹ ᱠᱚᱣᱟ, ᱛᱚ ᱩᱱᱤ ᱞᱤᱰᱟᱨ ᱫᱚ ᱚᱠᱚᱭ ᱛᱤᱸᱜᱩ ᱤᱫᱤ ᱠᱟᱱᱟ? ᱱᱮᱛᱟᱨ ᱫᱚ ᱯᱚᱭᱥᱟ ᱴᱟᱠᱟ ᱛᱮᱠᱚ ᱮᱢᱚᱜ ᱠᱟᱱᱟ ᱟᱨ ᱵᱷᱳᱴ ᱠᱚ ᱦᱟᱛᱟᱣ ᱮᱫᱟ᱾ ᱱᱮᱛᱟᱨ ᱫᱚ ᱯᱚᱭᱥᱟ ᱴᱟᱠᱟ ᱛᱮ ᱴᱤᱠᱤᱴ ᱦᱚᱸ ᱧᱟᱢᱚᱜ ᱠᱟᱱᱟ᱾ ᱯᱚᱭᱥᱟ ᱴᱟᱠᱟ ᱛᱮ ᱴᱤᱠᱤᱴ ᱡᱟᱦᱟᱸᱭ ᱮᱢᱚᱜᱼᱟ, ᱩᱱᱤ ᱫᱚ ᱩᱱᱤ ᱥᱟᱶᱛᱮ ᱛᱟᱭᱚᱢ ᱨᱮ ᱢᱤᱫᱴᱮᱱ ᱞᱟᱹᱴᱩ ᱦᱚᱲ ᱛᱤ ᱫᱚᱦᱚ ᱠᱟᱫᱟ, ᱡᱟᱦᱟᱸᱭ ᱫᱚ ᱩᱱᱤ 2 ᱠᱟᱨᱳᱲ 5 ᱠᱟᱨᱳᱲ ᱮᱢᱟᱭ ᱠᱟᱱᱟ ᱠᱤ ᱟᱯᱠᱚ ᱯᱚᱭᱥᱟ ᱫᱮ ᱨᱮ 5 ᱠᱟᱨᱳᱲ, ᱟᱯ ᱴᱤᱠᱤᱴ ᱞᱤᱡᱤᱭᱮ᱾ ᱟᱯ 5 ᱠᱟᱨᱳᱲ ᱟᱯᱠᱚ ᱫᱮ ᱨᱮ, ᱟᱯ ᱴᱤᱠᱤᱴ ᱞᱤᱡᱤᱭᱮ, ᱵᱟᱫ ᱵᱟᱠᱤ ᱦᱟᱢ ᱥᱚᱵ ᱢᱮᱱᱮᱡ ᱠᱟᱨ ᱞᱮᱝᱜᱮ᱾ ᱟᱵ ᱡᱚ ᱟᱫᱢᱤ 5 ᱠᱟᱨᱳᱲ 2 ᱠᱟᱨᱳᱲ ᱫᱮ ᱠᱮ ᱴᱤᱠᱤᱴ ᱞᱮᱜᱟ, ᱛᱚ ᱣᱚ 200 ᱠᱟᱨᱳᱲ ᱠᱟᱢᱟᱭᱮᱜᱟ ᱠᱤ ᱱᱟᱦᱤ ᱠᱟᱢᱟᱭᱮᱜᱟ? 500 ᱠᱟᱨᱳᱲ ᱠᱟᱢᱟᱭ ᱥᱮ ᱵᱟᱭ ᱠᱟᱢᱟᱣ ᱩᱱᱤ? ᱠᱟᱢᱟᱣ ᱜᱮᱭᱟᱭ᱾ ᱛᱚ ᱭᱟᱦᱤ ᱦᱳᱛᱟ ᱦᱟᱭ ᱠᱤ ᱦᱟᱢᱟᱨᱮ ᱥᱚᱢᱟᱡᱽ ᱠᱮ ᱞᱳᱜᱳ ᱠᱚ ᱫᱚᱨᱠᱤᱱᱟᱨ ᱠᱟᱨ ᱫᱤᱭᱟ ᱡᱟᱛᱟ ᱦᱟᱭ᱾ ᱟᱵᱚᱨᱮᱱ ᱥᱚᱢᱟᱡᱽ ᱨᱮᱱ ᱦᱚᱲ ᱠᱚ ᱪᱷᱟᱭ ᱪᱷᱤ ᱵᱟᱝ ᱠᱟᱠᱚ ᱠᱟᱱᱟ, ᱩᱱᱠᱩ ᱠᱚ ᱵᱟᱲᱟᱭ ᱠᱟᱠᱚ ᱠᱟᱱᱟ, ᱱᱩᱠᱩ ᱢᱟ ᱦᱟᱸᱜ ᱭᱟ ᱢᱤᱫ ᱫᱤᱱ ᱢᱟ ᱥᱟᱹᱭ ᱩᱱᱠᱩ ᱦᱟᱸᱜ ᱚᱱᱟ 500 ᱴᱟᱠᱟ ᱛᱮᱜᱮᱧ ᱦᱟᱛᱟᱣ ᱪᱟᱵᱟ ᱠᱚ᱾ ᱴᱷᱤᱠ ᱜᱮᱭᱟ, ᱵᱟᱵᱟ ᱦᱚᱲ ᱦᱟᱺᱰᱤ ᱛᱮᱧ ᱟᱹᱠᱷᱨᱤᱧ ᱦᱟᱛᱟᱣ ᱠᱚᱣᱟ, ᱜᱚᱜᱚ ᱦᱚᱲ ᱚᱱᱟ ᱠᱷᱟᱹᱡᱟᱹᱲᱤ ᱛᱟᱵᱮᱱ ᱛᱮ ᱪᱟᱱᱟᱪᱩᱨ ᱛᱮᱧ ᱦᱟᱛᱟᱣ ᱠᱚᱣᱟ, ᱠᱚᱲᱟ ᱜᱤᱫᱽᱨᱟᱹ ᱯᱷᱩᱴᱵᱚᱞ ᱛᱮᱧ ᱦᱟᱛᱟᱣ ᱠᱚᱣᱟ᱾ ᱚᱠᱚᱭ ᱦᱚᱸ ᱵᱟᱠᱚ ᱨᱚᱲᱟ᱾ 5 ᱵᱚᱪᱷᱚᱨ ᱟᱢᱟᱜ ᱡᱚᱢ ᱧᱩ ᱨᱮ ᱨᱮᱸᱜᱮᱡ ᱛᱮᱢ ᱛᱟᱦᱮᱸᱭᱮᱱᱟ, ᱚᱱᱟᱢ ᱦᱤᱲᱤᱧ ᱠᱮᱫᱟ᱾ 5 ᱵᱚᱪᱷᱚᱨ ᱟᱢᱨᱮᱱ ᱜᱤᱫᱽᱨᱟᱹ ᱢᱚᱡᱽ ᱛᱮ ᱵᱟᱭ ᱯᱟᱲᱦᱟᱣ ᱞᱮᱱᱟ, ᱥᱠᱩᱞ ᱨᱮ ᱢᱟᱦᱟᱥᱚᱭ ᱵᱟᱠᱚ ᱧᱟᱢ ᱞᱮᱱᱟ, ᱢᱚᱡᱽ ᱛᱮ ᱦᱚᱨᱚᱜ ᱵᱟᱸᱫᱮ ᱵᱟᱠᱚ ᱮᱢᱟᱫᱮ, ᱦᱚᱨᱚᱜ ᱤᱭᱟᱹ ᱵᱟᱠᱚ ᱮᱢᱟᱫᱮᱭᱟ, ᱚᱱᱟ ᱵᱟᱢ ᱫᱷᱮᱭᱟᱱ ᱞᱮᱫᱟ᱾ 5 ᱵᱚᱪᱷᱚᱨ ᱟᱢᱨᱮᱱ ᱜᱚ ᱵᱟᱵᱟ ᱪᱮᱫ ᱞᱮᱠᱟᱭ ᱛᱟᱦᱮᱸᱭᱮᱱᱟ, ᱪᱮᱫ ᱞᱮᱠᱟ ᱨᱩᱣᱟᱹ ᱦᱟᱹᱥᱩ ᱨᱮ ᱩᱱᱤ ᱠᱚ ᱜᱚᱲᱚ ᱟᱫᱮᱭᱟ, ᱵᱟᱭ ᱜᱚᱲᱚ ᱟᱫᱮᱭᱟ, ᱥᱩᱠ ᱫᱩᱠ ᱨᱮ ᱦᱮᱡ ᱞᱮᱱᱟ, ᱵᱟᱭ ᱦᱮᱡ ᱞᱮᱱᱟ, ᱚᱱᱟ ᱵᱟᱭ ᱧᱮᱞ ᱞᱮᱫᱟ᱾ ᱢᱩᱪᱟᱹᱫ ᱨᱮ ᱩᱱ ᱜᱷᱟᱹᱲᱤᱡ ᱜᱮᱢ ᱧᱮᱞᱟ ᱦᱟᱸᱜ, ᱱᱮᱛᱟᱭ ᱦᱮᱡ ᱮᱱᱟ, ᱯᱚᱠᱮᱴ ᱮᱢ ᱧᱮᱞ ᱛᱟᱭᱟ, 5000 ᱮ ᱥᱟᱵ ᱠᱮᱫᱟ, ᱦᱟᱱᱮᱢ ᱤᱭᱟᱹᱭᱮᱱᱟ᱾ ᱱᱮᱛᱟᱨ ᱢᱟ ᱥᱤᱢ, ᱥᱩᱠᱨᱤ, ᱢᱮᱨᱚᱢ ᱦᱚᱸ ᱩᱱᱠᱩ ᱦᱚᱸ 5000 ᱠᱷᱚᱱ ᱠᱚᱢ ᱵᱟᱠᱚ ᱫᱟᱢ ᱠᱚ᱾ ᱟᱨ ᱱᱮ ᱦᱚᱲ 500 ᱴᱟᱠᱟ ᱛᱮ, 100 ᱴᱟᱠᱟ ᱛᱮ ᱢᱤᱫ ᱵᱚᱛᱚᱞ ᱛᱮᱵᱚᱱ ᱟᱹᱠᱷᱨᱤᱧᱚᱜ ᱠᱟᱱᱟ᱾ ᱟᱨ ᱡᱚᱲᱟᱣ ᱢᱮᱥᱮ, ᱟᱨ ᱟᱜᱟᱨ ᱡᱮᱥᱮ ᱢᱤᱫ ᱚᱲᱟᱜ ᱨᱮ ᱢᱤᱫ ᱢᱤᱫ ᱦᱚᱲ ᱛᱤᱱᱟᱹᱜ ᱠᱚ ᱮᱢᱟ ᱵᱚᱱ ᱠᱟᱱᱟ? ᱥᱩᱠᱨᱤ ᱡᱤᱞ ᱮᱢᱟᱢᱟ 1 ᱠᱤᱞᱳ ᱦᱟᱸᱜ, ᱛᱷᱚᱲᱟ ᱜᱟᱱ ᱦᱟᱺᱰᱤ, ᱛᱷᱚᱲᱟ ᱜᱟᱱ ᱪᱟᱠᱷᱱᱟ᱾ ᱟᱪᱪᱷᱟ, 500 ᱴᱟᱠᱟ ᱜᱤᱧ ᱡᱚᱲᱟᱣ ᱫᱟ, ᱢᱤᱫ ᱢᱤᱫ ᱦᱚᱲ 500 ᱴᱟᱠᱟ, 300, ᱢᱤᱫ ᱵᱚᱪᱷᱚᱨ ᱨᱮ ᱛᱤᱱᱟᱹᱜ ᱦᱩᱭᱩᱜ ᱠᱟᱱᱟ? 365 ᱫᱤᱱ ᱦᱩᱭᱩᱜ ᱠᱟᱱᱟ ᱥᱮ ᱵᱟᱝ? 365 ᱜᱩᱱᱟ 5 ᱛᱤᱱᱟᱹᱜ ᱦᱩᱭᱱᱟ? 1825 ᱦᱩᱭᱱᱟ᱾ 1825 ᱨᱮ 500 ᱤᱭᱟᱹᱭᱮᱫ ᱠᱟᱱ ᱠᱷᱟᱱ ᱛᱤᱱᱟᱹᱜ ᱦᱩᱭᱩᱜ ᱠᱟᱱᱟ? 25 ᱯᱚᱭᱥᱟ ᱠᱟᱛᱮ, ᱢᱟᱱᱮ ᱢᱤᱫ ᱢᱤᱫ ᱦᱚᱲ ᱨᱮᱱᱟᱜ ᱢᱤᱫ ᱫᱤᱱ ᱛᱮ 25 ᱯᱚᱭᱥᱟ ᱛᱮᱢ ᱟᱹᱠᱷᱨᱤᱧ ᱠᱟᱱᱟ᱾ ᱢᱟᱱᱮ ᱟᱜᱟᱨ 8 ᱫᱤᱱ ᱟᱢ 8 ᱫᱤᱱ ᱟᱜᱟᱨ ᱠᱷᱟᱴᱟᱣ ᱦᱚᱪᱚ ᱡᱟᱦᱟᱸᱭ ᱠᱚ ᱢᱮᱱᱟ ᱵᱟᱝ, ᱛᱚ 2 ᱴᱟᱠᱟ ᱛᱮ 8 ᱫᱤᱱᱮ ᱠᱷᱟᱴᱟᱣ ᱢᱮᱭᱟ, 2 ᱴᱟᱠᱟ ᱛᱮ 8 ᱫᱤᱱᱮᱢ ᱠᱷᱟᱴᱟᱜᱼᱟ ᱡᱟᱦᱟᱸᱭ ᱴᱷᱮᱡ? ᱵᱟᱢ ᱠᱷᱟᱴᱟᱜᱼᱟ ᱛᱚ ᱵᱟᱝ? ᱛᱚᱵᱮ ᱟᱵᱚ 4 ᱟᱱᱟ ᱛᱮ ᱪᱮᱫᱟᱜ ᱟᱵᱚ 5 ᱵᱚᱪᱷᱚᱨ ᱵᱚᱱ ᱠᱷᱟᱴᱟᱜ ᱠᱟᱱᱟ? ᱢᱟᱱᱮ ᱟᱢ 5 ᱵᱚᱪᱷᱚᱨ ᱵᱟᱭ ᱜᱚᱲᱚᱣᱟᱢ ᱠᱟᱱᱟ, 5 ᱵᱚᱪᱷᱚᱨ ᱵᱟᱝ ᱵᱮᱸᱜᱮᱫ ᱟᱢ ᱠᱟᱱᱟᱭ, ᱢᱟᱱᱮ ᱟᱢ ᱫᱚ ᱠᱷᱟᱴᱟᱣᱮᱫ ᱢᱮᱭᱟ᱾ ᱴᱷᱤᱠ ᱜᱮᱭᱟ, ᱠᱟᱹᱴᱤᱡ ᱠᱟᱹᱴᱤᱡ ᱱᱚᱰᱮ ᱠᱚ ᱢᱮᱛᱟ ᱵᱚᱱᱟ, आपको जल दे रहे हैं, रोड दे रहे हैं, बिजली दे रहे हैं। अरे ये रोड, बिजली, पानी हर बार बार ये मुद्दा नहीं होना चाहिए चुनाव मुद्दा में। ᱱᱚᱣᱟ ᱜᱮ ᱢᱩᱫᱽᱫᱟ ᱵᱚᱱ ᱥᱟᱵ ᱠᱟᱜ ᱠᱟᱱᱟ᱾ ये मुद्दा नहीं है, ये मूलभूत सुविधा है, ये आपको किसी भी हालत में देना होता है, ये फंडामेंटल राइट्स है। हाँ, बिना मांगे। बिना मांगे मिलना चाहिए सब। ᱟᱵᱚ ᱫᱚ ᱚᱱᱟ ᱨᱮᱵᱚᱱ ᱨᱟᱹᱥᱠᱟᱹᱣ ᱠᱟᱱᱟ᱾ ᱟᱵᱚ ᱢᱟ ᱚᱱᱟ ᱠᱷᱚᱱ ᱠᱚᱢ, ᱟᱵᱚ ᱢᱟ 5 ᱠᱩᱭᱤᱱᱴᱟᱞ ᱪᱟᱣᱞᱮ ᱨᱮᱵᱚᱱ ᱨᱟᱹᱥᱠᱟᱹᱣ ᱠᱟᱱ᱾ ᱚᱱᱟᱜᱮ ᱟᱞᱮᱭᱟᱜ ᱫᱚ 5 ᱠᱩᱭᱤᱱᱴᱟᱞ ᱪᱟᱣᱞᱮ ᱫᱚ ᱩᱱᱠᱩᱣᱟᱜ, ᱤᱧᱟᱹᱜ ᱠᱟᱛᱷᱟ ᱫᱚ ᱥᱤᱫᱷᱟᱹᱧ ᱢᱮᱱᱟ, ᱩᱱᱠᱩ ᱮᱢ ᱫᱚᱨᱠᱟᱨ᱾ ᱦᱮᱸ, 5, ᱦᱮᱸ, 5, ᱥᱚᱨᱤ, 5 ᱠᱤᱞᱳ ᱪᱟᱣᱞ ᱩᱱᱠᱩ ᱮᱢ ᱫᱚᱨᱠᱟᱨ ᱠᱟᱱᱟ᱾ ᱫᱚ ᱛᱤ ᱵᱟᱹᱱᱩᱜ ᱛᱟᱭ, ᱡᱟᱸᱜᱟ ᱵᱟᱹᱱᱩᱜ ᱛᱟᱭ, ᱢᱮᱫ ᱵᱟᱹᱱᱩᱜ ᱛᱟᱭ, ᱦᱩᱫᱤᱥ ᱵᱩᱫᱽᱫᱷᱤ ᱵᱟᱹᱱᱩᱜ ᱛᱟᱭ᱾ ᱟᱨ ᱟᱵᱚ ᱢᱟ ᱛᱤ ᱡᱟᱸᱜᱟ ᱡᱚᱛᱚ ᱢᱮᱱᱟᱜ ᱫᱚ ᱪᱮᱫᱟᱜ ᱵᱟᱵᱚᱱ ᱠᱟᱹᱢᱤᱭᱟ? ᱟᱵᱚᱣᱟᱜ ᱤᱭᱟᱹ, ᱱᱚᱣᱟ ᱤᱭᱟᱹ ᱛᱮᱜᱮ ᱱᱮᱛᱟᱨ ᱠᱟᱹᱢᱤ ᱵᱟᱹᱱᱩᱜᱼᱟ, ᱫᱟᱜ ᱵᱟᱹᱱᱩᱜᱼᱟ, ᱫᱟᱜ ᱦᱚᱸ ᱵᱟᱵᱚᱱ ᱠᱚᱭ ᱠᱚᱣᱟ, ᱱᱩᱠᱩ ᱦᱚᱸ ᱵᱟᱠᱚ ᱮᱢᱚᱜᱼᱟ᱾ ᱚᱱᱟ ᱛᱮᱢᱟ ᱡᱩᱢᱤ ᱡᱟᱭᱜᱟ ᱵᱚᱱ ᱵᱟᱹᱜᱤᱭᱟ, ᱟᱨ ᱡᱩᱢᱤ ᱵᱚᱱ ᱵᱟᱹᱜᱤᱭᱟᱜ ᱠᱟᱱ ᱛᱮᱜᱮ ᱱᱤᱛ ᱮᱴᱟᱜ ᱠᱚ ᱱᱚᱰᱮ ᱠᱚ ᱫᱷᱮᱭᱟᱱ ᱫᱟ ᱟᱨ ᱚᱱᱟ ᱨᱮᱠᱚ ᱫᱟᱠᱷᱚᱞ ᱟᱱᱫᱟᱡᱤ ᱮᱫᱟ᱾ ᱡᱮᱫᱤᱱ ᱡᱩᱢᱤ ᱡᱟᱭᱜᱟ ᱪᱟᱥ ᱵᱚᱱ ᱮᱦᱚᱵᱟ, ᱦᱚᱲᱚ ᱦᱚᱲᱚ ᱟᱯᱱᱟᱨ ᱡᱩᱢᱤ ᱡᱟᱭᱜᱟ ᱧᱮᱞ ᱵᱚᱱ ᱮᱦᱚᱵᱟ ᱠᱤ ᱱᱚᱰᱮ ᱠᱷᱚᱱ ᱱᱚᱰᱮ ᱦᱟᱹᱵᱤᱡ ᱤᱧᱟᱹᱜ ᱠᱟᱱᱟ, ᱱᱚᱣᱟ ᱵᱟᱝ ᱠᱟᱱ ᱠᱷᱟᱱ ᱱᱚᱣᱟ ᱫᱚ ᱟᱛᱳ ᱨᱮᱭᱟᱜ ᱠᱟᱱᱟ, ᱚᱠᱚᱭ ᱵᱟᱦᱨᱮ ᱦᱚᱲ ᱨᱮᱱᱟᱜ ᱵᱟᱝ ᱠᱟᱱᱟ᱾ ᱥᱮ ᱪᱮᱫ? ᱟᱜᱟᱨ ᱱᱚᱣᱟ ᱟᱵᱚᱣᱟᱜ ᱵᱟᱝ ᱠᱟᱱᱟ, ᱛᱚ ᱚᱱᱟ ᱫᱚ ᱟᱛᱳ ᱨᱮᱱ ᱦᱚᱲᱟᱜ ᱠᱟᱱᱟ, ᱱᱚᱰᱮᱱ ᱠᱚ ᱨᱮᱭᱟᱛᱟᱜ ᱠᱟᱱᱟ᱾ ᱟᱛᱳ ᱨᱮᱱ ᱦᱚᱲ ᱡᱟᱦᱟᱸᱴᱟᱜ ᱠᱚ ᱢᱮᱱᱟ, ᱡᱟᱦᱟᱱᱟᱜ ᱞᱟᱹᱜᱤᱫ ᱠᱚ ᱤᱭᱩᱡᱟ, ᱚᱱᱟ ᱨᱮᱵᱚᱱ ᱤᱭᱩᱡᱽ ᱫᱟᱲᱮᱭᱟᱜ ᱢᱟ ᱢᱤᱞᱟᱹᱣ ᱛᱮ᱾ ᱠᱚᱭ ᱠᱤ ᱵᱟᱦᱨᱮ ᱨᱮᱱ ᱦᱚᱲ ᱵᱟᱝ᱾ ᱱᱤᱛ ᱢᱟ ᱱᱚᱝᱠᱟᱱ ᱱᱚᱝᱠᱟᱱ ᱮᱠᱴ ᱠᱮᱱᱫᱨᱚ ᱥᱚᱨᱠᱟᱨ ᱠᱚ ᱟᱹᱜᱩᱭᱮᱫᱟ ᱵᱟᱝ, ᱠᱤ ᱱᱚᱰᱮ ᱨᱟᱡᱽᱡᱚ ᱥᱚᱨᱠᱟᱨ ᱦᱚᱸ ᱵᱟᱠᱚ ᱠᱩᱞᱤᱭᱟ, ᱥᱤᱫᱷᱟᱹ ᱟᱢ ᱤᱭᱟᱹ ᱠᱟᱛᱮ ᱠᱚ, ᱥᱤᱫᱷᱟᱹ ᱚᱸᱰᱮ ᱫᱚ ᱟᱢᱟᱜ ᱡᱩᱢᱤ ᱡᱟᱭᱜᱟ ᱠᱚ ᱨᱮᱡ ᱢᱮᱭᱟ᱾ ᱚᱠᱚᱭ ᱨᱚᱲᱟᱭ? ᱵᱤᱫᱷᱟᱱ ᱥᱚᱵᱷᱟ ᱨᱮ ᱡᱟᱦᱟᱸᱭᱮᱢ ᱠᱩᱞᱤ ᱠᱟᱱᱟ, ᱩᱱᱤ ᱢᱟ ᱟᱢᱟᱜ ᱪᱮᱫ ᱜᱮ ᱵᱟᱭ ᱵᱟᱲᱟᱭ ᱠᱟᱱᱟ ᱱᱚᱰᱮᱱᱟᱜ ᱦᱚᱠ ᱚᱫᱷᱤᱠᱟᱨ ᱵᱟᱨᱮᱛᱮ᱾ ᱪᱮᱫ ᱱᱚᱰᱮ ᱮᱠᱴ ᱞᱟᱹᱜᱩᱜ ᱠᱟᱱᱟ, ᱚᱱᱟ ᱵᱟᱨᱮᱛᱮ ᱵᱟᱝ ᱵᱟᱰᱟᱭ ᱠᱟᱱᱟᱭ᱾ ᱪᱮᱫ ᱚᱫᱷᱤᱠᱟᱨ ᱠᱟᱱᱟ, ᱚᱱᱟ ᱵᱟᱨᱮᱛᱮ ᱵᱟᱝ ᱵᱟᱰᱟᱭ ᱠᱟᱱᱟᱭ᱾ ᱚᱱᱟ ᱵᱟᱪᱞᱟᱣ ᱞᱟᱹᱜᱤᱫ ᱪᱮᱫ ᱠᱟᱹᱢᱤ ᱦᱩᱭᱩᱜᱼᱟ, ᱚᱱᱟ ᱵᱟᱨᱮᱛᱮ ᱵᱟᱝ ᱵᱟᱰᱟᱭ ᱠᱟᱱᱟᱭ᱾ ᱩᱱᱤ ᱨᱳᱰ ᱢᱮᱯ ᱜᱮ ᱵᱟᱹᱱᱩᱜ ᱛᱟᱭᱟ᱾ ᱟᱵ ᱚᱱᱠᱟᱱ ᱦᱚᱲ ᱡᱟᱦᱟᱸᱭᱮᱢ ᱠᱩᱞᱤᱭᱮ ᱠᱟᱱᱟ, ᱨᱳᱰ ᱢᱮᱯ ᱵᱟᱹᱱᱩᱜ ᱛᱟᱭᱟ, ᱪᱮᱫ ᱞᱟᱹᱜᱤᱫ ᱟᱢ ᱞᱟᱹᱜᱤᱫ ᱠᱟᱹᱢᱤᱭᱟ ᱩᱱᱤ ᱢᱟ? ᱩᱱᱤ ᱪᱟᱱ ᱠᱟᱛᱮ ᱚᱸᱰᱮ ᱢᱟ ᱩᱱᱤ ᱢᱟ ᱵᱤᱧ ᱞᱮᱠᱟ ᱯᱟᱴ ᱜᱟᱸᱰᱚ ᱠᱟᱛᱮ ᱫᱩᱲᱩᱵ ᱠᱚᱜᱼᱟ ᱚᱸᱰᱮ ᱢᱟ ᱤᱭᱟᱹ ᱠᱟᱛᱮ, ᱠᱟᱞᱴᱤ ᱢᱟᱨ, ᱤᱭᱟᱹ, ᱠᱩᱸᱰᱟᱹᱞᱤ ᱢᱟᱨ ᱠᱮ᱾ ᱟᱪᱪᱷᱟ, ᱱᱤᱛᱚᱜ ᱞᱟᱜᱟᱛᱟᱨ ᱱᱚᱝᱠᱟᱱ ᱜᱷᱚᱴᱚᱱᱟ ᱧᱮᱞᱚᱜ ᱠᱟᱱᱟ, ᱡᱟᱦᱟᱸ ᱨᱮᱫᱚ ᱦᱚᱲ ᱦᱚᱯᱚᱱ ᱥᱟᱶᱛᱮ ᱫᱟᱞ ᱛᱟᱯᱟᱢ, ᱥᱟᱶᱛᱮ ᱡᱟᱢᱤᱱ ᱡᱟᱭᱜᱟ ᱠᱚ ᱨᱮᱡ ᱮᱫ ᱠᱚᱣᱟ᱾ ᱛᱚ ᱠᱟᱹᱦᱤ ᱱᱟ ᱠᱟᱹᱦᱤ ᱯᱟᱥᱮᱡ ᱟᱵᱚᱣᱟᱜ ᱡᱟᱦᱟᱸ ᱟᱹᱫᱤᱵᱟᱹᱥᱤ ᱥᱚᱢᱟᱡᱽ ᱢᱮᱱᱟᱜᱼᱟ, ᱚᱱᱟ ᱮᱠᱡᱩᱴ ᱵᱟᱹᱱᱩᱜᱼᱟ᱾ ᱛᱚ ᱱᱚᱣᱟ ᱠᱚ ᱜᱷᱚᱴᱚᱱᱟ ᱦᱩᱭᱩᱜ ᱠᱟᱱᱟ, ᱛᱚ ᱟᱹᱫᱤᱵᱟᱹᱥᱤ ᱥᱚᱢᱟᱡᱽ ᱮᱠᱡᱩᱴ ᱞᱟᱹᱜᱤᱫ ᱛᱤᱱᱟᱹᱜ ᱡᱟᱹᱨᱩᱨᱤ ᱢᱮᱱᱟᱜᱼᱟ ᱱᱤᱛᱚᱜ? ᱟᱹᱰᱤ ᱛᱮ ᱟᱹᱰᱤ ᱞᱟᱹᱠᱛᱤ ᱜᱮᱭᱟ᱾ ᱟᱨ ᱱᱚᱣᱟ ᱛᱮ ᱞᱟᱹᱠᱛᱤᱭᱟ ᱠᱤ ᱤᱧ ᱱᱚᱣᱟ ᱮᱠᱞᱟ ᱨᱮᱱᱟᱜ ᱵᱟᱛ ᱠᱟᱱᱟ, ᱵᱟᱝ ᱠᱟᱱᱟ᱾ ᱱᱤᱛ ᱱᱚᱣᱟ ᱨᱮᱸᱜᱮᱡ ᱤᱱᱟᱹᱜ ᱵᱟᱹᱲᱛᱤ ᱠᱟᱱᱟ ᱵᱟᱝ, ᱱᱤᱛ ᱱᱚᱣᱟ ᱟᱵᱚᱣᱟᱜ ᱫᱟᱠᱟ ᱡᱚᱢ ᱨᱮᱱᱟᱜ ᱨᱮᱸᱜᱮᱡ ᱦᱚᱸ ᱠᱟᱹᱴᱤᱡ ᱜᱮᱭᱟ᱾ ᱱᱚᱣᱟ ᱱᱤᱛ ᱫᱚ ᱞᱟᱹᱭᱟᱢ ᱠᱟᱱᱟ, ᱥᱚᱢᱟᱡᱽ ᱨᱮᱭᱟᱜ ᱨᱮᱸᱜᱮᱡ ᱱᱤᱛ ᱤᱱᱟᱹᱜ ᱢᱟᱨᱟᱝ ᱞᱟᱹᱴᱩ ᱟᱠᱟᱱ ᱛᱟᱵᱚᱱᱟ᱾ ᱟᱨ ᱱᱚᱣᱟ ᱥᱚᱢᱟᱡᱽ ᱨᱮᱭᱟᱜ ᱞᱟᱹᱴᱩ ᱨᱮᱸᱜᱮᱡ ᱟᱜᱟᱨ ᱵᱟᱵᱚᱱ ᱢᱟᱨᱠᱮᱛᱮᱫ ᱠᱟᱱ, ᱵᱟᱵᱚᱱ ᱪᱟᱵᱟᱭᱮᱫ ᱠᱟᱱ ᱠᱷᱟᱱ, ᱚᱱᱟ ᱞᱟᱹᱭᱟᱢ ᱠᱟᱱᱟ ᱢᱤᱫ ᱫᱤᱱ ᱡᱚᱛᱚ ᱱᱚᱣᱟ ᱨᱮᱸᱜᱮᱡ ᱛᱮᱵᱚᱱ ᱜᱚᱡ ᱪᱟᱵᱟᱜᱼᱟ᱾ ᱟᱨ ᱱᱤᱛ ᱥᱚᱢᱚᱭ ᱠᱟᱱᱟ ᱩᱞᱜᱩᱞᱟᱱ ᱞᱟᱹᱜᱤᱫ, ᱟᱨ ᱢᱤᱫ ᱫᱚᱢ ᱟᱯᱱᱟᱨ ᱦᱚᱠ ᱞᱟᱹᱜᱤᱫ, ᱟᱯᱱᱟᱨ ᱡᱩᱢᱤ ᱡᱟᱭᱜᱟ ᱞᱟᱹᱜᱤᱫ, ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱟᱢᱟᱜ ᱟᱵᱚ ᱛᱤᱸᱜᱩ ᱦᱩᱭᱩᱜ ᱛᱟᱵᱚᱱᱟ᱾ ᱟᱯᱱᱟᱨ ᱡᱟᱹᱛᱤ ᱵᱟᱪᱞᱟᱣ ᱦᱩᱭᱩᱜᱼᱟ, ᱟᱯᱱᱟᱨ ᱨᱮᱱ ᱦᱚᱲ ᱵᱟᱪᱞᱟᱣ ᱦᱩᱭᱩᱜᱼᱟ, ᱟᱵᱚᱣᱟᱜ ᱡᱩᱢᱤ ᱡᱟᱭᱜᱟ ᱵᱟᱪᱞᱟᱣ ᱦᱩᱭᱩᱜᱼᱟ, ᱟᱵᱚᱨᱮᱱ ᱦᱤᱡᱩᱜ ᱠᱟᱱ ᱫᱟᱨᱟᱢ ᱡᱟᱦᱟᱸᱭ ᱜᱤᱫᱽᱨᱟᱹ ᱠᱚ ᱠᱟᱹᱴᱤᱡ ᱠᱟᱹᱴᱤᱡ ᱠᱚ ᱦᱟᱨᱟᱜ ᱠᱟᱱ, ᱩᱱᱠᱩᱣᱟᱜ ᱦᱚᱠ ᱚᱫᱷᱤᱠᱟᱨ ᱵᱟᱪᱞᱟᱣ ᱦᱩᱭᱩᱜᱼᱟ, ᱩᱱᱠᱩᱣᱟᱜ ᱵᱷᱚᱵᱤᱥᱥᱚ ᱵᱟᱪᱞᱟᱣ ᱦᱩᱭᱩᱜ ᱛᱟᱵᱚᱱᱟ᱾ ᱟᱹᱰᱤ ᱟᱹᱰᱤ ᱥᱟᱨᱦᱟᱣ ᱫᱟ᱾